ᱠᱮᱢᱮᱨᱟ ᱧᱩᱨᱩᱜ ᱠᱟᱱ᱾ ᱠᱮᱢᱮᱨᱟ ᱧᱩᱨᱩᱜ ᱠᱟᱱᱟ᱾ ᱟᱞᱚᱢ ᱚᱪᱚᱜᱟ, ᱚᱸᱰᱮ ᱞᱟᱜᱟᱣᱟᱭ ᱢᱮ᱾ ᱦᱟᱭ ᱨᱮ ᱜᱳ᱾ ᱯᱚᱛᱱᱤ᱾ ᱢᱟ ᱩᱥᱟᱹᱨᱟ ᱞᱟᱜᱟᱣᱟᱭ ᱢᱮ᱾ ᱩᱱᱠᱩ ᱟᱞᱮᱨᱮᱱ ᱠᱩᱲᱤ ᱠᱚᱲᱟ ᱠᱚ ᱥᱟᱹᱨᱫᱤ ᱠᱟᱱ ᱛᱟᱞᱮᱭᱟ᱾ ᱚᱱᱟ ᱤᱭᱟᱹ ᱜᱮᱴ ᱨᱮᱠᱚ ᱤᱭᱟᱹᱭᱮᱫᱟ ᱵᱚᱞᱮ, ᱪᱮᱫ ᱛᱮ ᱵᱟᱝ ᱠᱚ ᱚᱞ ᱠᱟᱜ᱾ ᱟᱫᱚ ᱟᱞᱚᱯᱮ ᱚᱴᱟᱝᱟ᱾ ᱱᱚᱜᱼᱚᱭ ᱪᱮᱫ ᱥᱚᱞ ᱥᱮ ᱪᱮᱫ ᱠᱟᱱᱟ ᱵᱚᱞᱮ? ᱯᱟᱹᱦᱤᱞ ᱥᱟᱨᱦᱟᱣ ᱢᱤᱥᱟᱹ᱾ ᱞᱟᱡᱟᱣ ᱵᱟᱢ ᱟᱹᱭᱠᱟᱹᱣ ᱫᱟ? ᱟᱢ ᱫᱚ ᱵᱟᱢ ᱥᱩᱨ ᱫᱟᱲᱮᱭᱟᱜ ᱠᱟᱱᱟ ᱚᱸᱰᱮ ᱠᱟᱹᱢᱤ ᱠᱷᱚᱱᱟᱜ ᱫᱚ᱾ ᱟᱫᱚ ᱟᱞᱮ ᱢᱟ ᱛᱮᱞᱮ ᱪᱟᱞᱟᱣ ᱞᱮᱱ ᱫᱚ ᱤᱭᱟᱹᱛᱮ, ᱴᱟᱺᱰᱤ ᱛᱮ᱾ ᱱᱩᱠᱩ ᱢᱚᱡᱟ ᱠᱚ ᱩᱲᱟᱹᱣᱮᱫ ᱠᱟᱱ ᱛᱟᱦᱮᱸ ᱱᱩᱠᱩ᱾ ᱟᱫᱚ ᱵᱟᱝ ᱦᱟᱹᱥᱩᱭᱤᱫᱤᱧ ᱜᱮ᱾ ᱨᱩᱣᱟᱹᱜ ᱫᱤᱧ ᱠᱟᱱᱟ ᱠᱚ ᱵᱚᱞᱮ, ᱵᱟᱝ ᱫᱚᱠᱚ ᱢᱚᱡᱟᱠ ᱫᱤᱧ ᱠᱟᱱ, ᱵᱟᱝ ᱫᱚᱠᱚ ᱤᱱᱥᱟᱞᱴ ᱫᱤᱧ ᱠᱟᱱ᱾ ᱢᱟ ᱡᱚᱛᱚ ᱜᱮ ᱟᱯᱮ ᱤᱥᱚᱨ ᱴᱷᱮᱱ ᱠᱷᱚᱱ ᱤᱭᱟᱹ ᱯᱮ ᱟᱥᱤᱨᱵᱟᱫᱽ ᱯᱮ ᱧᱟᱢᱟ, ᱟᱯᱮ ᱤᱱᱟᱹᱜ ᱢᱚᱡᱽ ᱯᱮ ᱠᱟᱹᱢᱤ ᱠᱟᱱᱟ᱾ ᱛᱟᱭᱚᱢ ᱛᱮᱭᱟᱜ ᱠᱚᱢᱯᱞᱤᱴ ᱴᱷᱤᱠ ᱠᱟᱛᱮ ᱩᱫᱩᱜ ᱢᱮ ᱱᱤᱛ᱾ ᱟᱫᱚ ᱱᱚᱜᱼᱚᱭ ᱠᱚ ᱥᱟᱹᱨᱫᱩ ᱠᱟᱱ ᱛᱟᱞᱮᱭᱟ᱾ ᱟᱨ ᱦᱟᱱᱛᱮ ᱠᱷᱚᱱ ᱦᱮᱡ ᱠᱟᱛᱮ, ᱟᱨ ᱦᱟᱹᱱᱤ ᱫᱚ ᱨᱚᱵᱟᱨᱴ ᱤᱭᱟᱹ ᱠᱟᱱᱟᱭ, ᱚᱠᱚᱭ ᱠᱚᱯᱮ ᱧᱮᱞ ᱴᱷᱤᱠ ᱮᱫᱟ ᱥᱮ ᱵᱟᱯᱮ ᱧᱮᱞ ᱴᱷᱤᱠ ᱮᱫᱟ, ᱢᱟᱨᱤᱭᱟᱢᱯᱩᱨ ᱨᱮ ᱛᱟᱦᱮᱱ ᱠᱟᱱ ᱛᱟᱦᱮᱱ ᱠᱚ ᱞᱟᱦᱟ ᱛᱮᱫᱚ, ᱱᱤᱛᱚᱜ ᱫᱚ ᱱᱚᱰᱮ ᱢᱮᱱᱟᱜ ᱠᱟᱜ ᱠᱚᱣᱟ᱾ ᱨᱚᱵᱟᱨᱴᱳ ᱠᱟᱨᱞᱳᱥ᱾ ᱚᱱᱮ ᱟᱹᱛᱩ ᱫᱚ ᱚᱱᱠᱟ ᱧᱮᱞᱚᱜ ᱠᱟᱱᱟ, ᱟᱨ ᱩᱱᱠᱩ ᱤᱭᱟᱹ ᱠᱚ ᱵᱟᱦᱟ ᱠᱚ ᱤᱭᱟᱹᱭᱮᱫᱟ ᱯᱷᱟᱫᱟ ᱤᱭᱟᱹ ᱨᱮ᱾ ᱟᱹᱛᱩ ᱫᱚ ᱦᱚᱸᱜᱼᱚ ᱱᱚᱝᱠᱟ ᱤᱭᱟᱹ ᱠᱟᱱᱟ, ᱱᱟᱥᱟ ᱱᱤᱭᱟᱹᱥᱟ ᱯᱩᱨᱟᱹ ᱢᱟᱫ ᱢᱮᱱᱟᱜ ᱠᱟᱫᱟ, ᱟᱨ ᱰᱟᱦᱟᱨ ᱫᱚ ᱯᱩᱨᱟᱹ ᱠᱟᱪᱟ ᱜᱮᱭᱟ᱾ ᱟᱹᱰᱤ ᱢᱚᱡᱽ ᱠᱚ ᱤᱭᱟᱹᱭᱮᱫᱟ, ᱤᱭᱟᱹ ᱫᱚ ᱱᱤᱛᱚᱜ ᱦᱚᱸ ᱠᱚ 11 ᱵᱟᱡᱮ ᱠᱷᱟᱱ ᱤᱭᱟᱹ ᱦᱩᱭᱩᱜᱼᱟ ᱦᱟᱸᱜ, ᱢᱤᱥᱟᱹ ᱦᱩᱭᱩᱜᱼᱟ ᱚᱸᱰᱮ thanks ᱜᱤᱵᱷᱤᱝ ᱢᱟᱥ᱾ ᱫᱟᱨᱟᱢᱮ ᱞᱟᱹᱜᱤᱫ, ᱱᱟᱣᱟ ᱱᱟᱭᱠᱮ ᱫᱟᱨᱟᱢᱮ ᱞᱟᱹᱜᱤᱫ ᱡᱚᱛᱚ ᱦᱚᱲ ᱠᱚ ᱨᱮᱰᱤ ᱠᱟᱱ ᱛᱟᱞᱮᱭᱟ᱾ ᱟᱨ ᱚᱸᱰᱮ ᱮᱱᱮᱡ ᱟᱱᱛᱮ ᱠᱚ ᱤᱫᱤᱭᱟ ᱦᱟᱸᱜ, ᱟᱨ ᱚᱸᱰᱮ ᱞᱟᱹᱣᱠᱟᱹ ᱠᱚ ᱵᱮᱱᱟᱣ ᱠᱟᱫᱟ, ᱢᱚᱡᱽ ᱠᱚ ᱥᱟᱡᱟᱣ ᱠᱟᱫᱟ᱾ ᱟᱨ ᱚᱸᱰᱮ ᱦᱟᱸᱜ ᱠᱚ ᱫᱩᱲᱩᱵ ᱠᱟᱛᱮ ᱠᱚ ᱤᱫᱤᱭᱟ᱾ ᱚᱸᱰᱮ ᱠᱚ ᱫᱩᱲᱩᱵ ᱦᱚᱪᱚᱭᱟ ᱦᱟᱸᱜ, ᱚᱸᱰᱮ ᱫᱩᱲᱩᱵ ᱠᱟᱛᱮ ᱜᱷᱚᱲᱟ ᱤᱫᱤᱭᱟᱠᱚ, ᱵᱟᱝ ᱴᱷᱮᱞᱟᱣ ᱤᱫᱤᱭᱟᱠᱚ ᱦᱟᱸᱜ᱾ ᱟᱨ ᱦᱚᱸ ᱮᱱᱟᱱ ᱞᱮ ᱰᱮᱠᱳᱨᱮᱥᱚᱱ ᱠᱟᱜᱼᱟ, ᱯᱟᱹᱦᱤᱞ ᱥᱟᱨᱦᱟᱣ ᱢᱤᱥᱟᱹ, ᱣᱮᱞᱠᱟᱢ ᱟᱨ ᱱᱟᱥᱟᱲᱮ ᱟᱛᱟᱝ ᱫᱟᱨᱟᱢ᱾ ᱟᱨ ᱱᱟᱭᱠᱮ ᱦᱟᱸᱜ ᱚᱱᱛᱮ ᱠᱷᱚᱡ ᱦᱤᱡᱩᱜᱼᱟ ᱦᱟᱸᱜ ᱱᱟᱭᱠᱮ ᱫᱚ᱾ ᱱᱚᱜᱼᱚᱭ ᱛᱤᱦᱤᱧ ᱫᱚ ᱟᱞᱮ ᱞᱮ ᱢᱚᱰᱷᱟᱜ ᱠᱟᱱᱟ, ᱪᱮᱫ ᱛᱮᱠᱚ ᱤᱭᱟᱹ ᱠᱚ ᱯᱩᱨᱟᱹ ᱞᱮ ᱢᱚᱰᱷᱟᱜ ᱠᱟᱱᱟ᱾ কি হইছে? ᱠᱟᱢᱨᱟ ᱧᱩᱨᱩᱜ ᱠᱟᱱ᱾ ᱠᱟᱢᱨᱟ ᱧᱩᱨᱩᱜ ᱠᱟᱱᱟ᱾ ᱟᱞᱚᱢ ᱚᱪᱚᱜᱟ, ᱚᱸᱰᱮ ᱞᱟᱜᱟᱣᱟᱭ ᱢᱮ᱾ ᱦᱟᱭ ᱨᱮ ᱜᱳ᱾ ᱯᱚᱛᱱᱤ᱾ ᱢᱟ ᱩᱥᱟᱹᱨᱟ ᱞᱟᱜᱟᱣ ᱢᱮ᱾ ᱦᱟᱹᱥᱩ ᱠᱟᱱᱟ ᱱᱟᱢᱟ ᱜᱟᱛᱤ᱾ ᱮ ᱜᱳ᱾ ᱵᱟᱹᱦᱩ᱾ Oh my God. ᱱᱚᱝᱠᱟᱱᱟᱜ ᱤᱭᱟᱹ ᱫᱚ᱾ ᱴᱟᱯᱞᱟ ᱴᱚᱯᱞᱟ ᱞᱮ ᱥᱮᱱᱚᱜ ᱠᱟᱱᱟ ᱚᱲᱟᱜ ᱛᱮ᱾ ᱯᱩᱨᱟᱹ ᱤᱭᱟᱹ ᱠᱮᱫᱟᱞᱮ, ᱩᱱᱠᱩ ᱟᱫᱚᱢ ᱠᱚᱫᱚ ᱠᱚ ᱞᱟᱦᱟᱣ ᱠᱟᱱ ᱛᱟᱞᱮᱭᱟ, ᱟᱨ ᱟᱞᱮ ᱞᱮ ᱥᱮᱱᱚᱜ ᱠᱟᱱᱟ᱾ ᱱᱚᱰᱮ ᱛᱟᱦᱮᱸ ᱠᱟᱛᱮ, ᱠᱷᱮᱨᱣᱟᱱᱤ ᱟᱹᱛᱩ ᱨᱮ ᱛᱟᱦᱮᱸ ᱠᱟᱛᱮ ᱟᱹᱰᱤ ᱢᱚᱡᱽ, ᱟᱹᱰᱤ ᱨᱟᱹᱥᱠᱟᱹ ᱵᱩᱡᱷᱟᱹᱣ ᱮᱱᱟ᱾ ᱟᱨ ᱯᱨᱳᱜᱨᱟᱢ ᱠᱚ ᱵᱮᱥ ᱜᱮ ᱪᱟᱞᱟᱣ ᱮᱱᱟ᱾ ᱪᱚᱞᱚ ᱟᱨ ᱦᱟᱱᱛᱮ ᱵᱚᱱ ᱧᱮᱞᱟ ᱪᱮᱫ ᱞᱮᱠᱟ ᱦᱩᱭᱩᱜ ᱠᱟᱱᱟ, ᱚᱠᱚᱭ ᱠᱚᱞᱮ ᱧᱟᱯᱟᱢᱮᱫ ᱠᱚᱣᱟ ᱥᱮ ᱵᱟᱞᱮ ᱧᱟᱯᱟᱢᱮᱫ ᱠᱚᱣᱟ, ᱵᱟᱹᱧ ᱞᱟᱹᱭ ᱫᱟᱲᱮᱭᱟᱜᱼᱟ᱾